ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱟᱥᱟᱢ ᱨᱮᱱᱟᱜ ᱥᱟᱢᱟᱱᱱᱚ ᱜᱮᱭᱟᱱ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ ᱠᱩᱠᱞᱤ, ᱟᱥᱟᱢ ᱨᱮᱱᱟᱜ ᱨᱟᱡᱽᱫᱷᱟᱱᱤ ᱚᱠᱟᱨᱮ ᱢᱮᱱᱟᱜᱼᱟ? ᱛᱮᱞᱟ, ᱫᱤᱥᱯᱩᱨ᱾ 2 ᱱᱚᱢᱵᱚᱨ ᱠᱩᱠᱞᱤ, ᱟᱥᱟᱢ ᱨᱮᱱᱟᱜ ᱥᱛᱷᱟᱯᱚᱱᱟ ᱛᱤᱥ ᱦᱩᱭ ᱟᱠᱟᱱᱟ? ᱛᱮᱞᱟ, 15 ᱟᱜᱚᱥᱴ 1947 ᱨᱮ᱾ 3 ᱱᱚᱢᱵᱚᱨ ᱠᱩᱠᱞᱤ, ᱟᱥᱟᱢ ᱨᱮᱱᱟᱜ ᱪᱷᱮᱛᱨᱚᱯᱷᱚᱞ ᱛᱤᱱᱟᱹᱜ ᱢᱮᱱᱟᱜᱼᱟ? ᱛᱮᱞᱟ, 78,429 ᱵᱚᱨᱜ ᱠᱤᱞᱳᱢᱤᱴᱟᱨ᱾ 4 ᱱᱚᱢᱵᱚᱨ ᱠᱩᱠᱞᱤ, ᱟᱥᱟᱢ ᱨᱮ ᱡᱚᱱᱥᱚᱝᱠᱷᱭᱟ ᱛᱤᱱᱟᱹᱜ ᱢᱮᱱᱟᱜᱼᱟ? ᱛᱮᱞᱟ, 3.11 ᱠᱟᱨᱳᱲ᱾ 5 ᱱᱚᱢᱵᱚᱨ ᱠᱩᱠᱞᱤ, ᱯᱚᱱᱚᱛ ᱨᱮᱱᱟᱜ ᱞᱟᱹᱴᱩ ᱡᱤᱞᱟ ᱚᱠᱟ ᱠᱟᱱᱟ? ᱛᱮᱞᱟ, ᱱᱚᱜᱟᱸᱣ᱾ 6 ᱱᱚᱢᱵᱚᱨ ᱠᱩᱠᱞᱤ, ᱯᱚᱱᱚᱛ ᱨᱮᱱᱟᱜ ᱠᱟᱹᱴᱤᱡ ᱡᱤᱞᱟ ᱚᱠᱟ ᱠᱟᱱᱟ? ᱛᱮᱞᱟ, ᱠᱟᱨᱵᱤ ᱟᱝᱞᱚᱝ᱾ 7 ᱱᱚᱢᱵᱚᱨ ᱠᱩᱠᱞᱤ, ᱯᱚᱱᱚᱛ ᱨᱮ ᱛᱤᱱᱟᱹᱜ ᱜᱚᱴᱟᱝ ᱡᱤᱞᱟ ᱢᱮᱱᱟᱜᱼᱟ? ᱛᱮᱞᱟ, 33 ᱜᱚᱴᱟᱝ᱾ 8 ᱱᱚᱢᱵᱚᱨ ᱠᱩᱠᱞᱤ, ᱯᱚᱱᱚᱛ ᱨᱮ ᱞᱳᱠ ᱥᱚᱵᱷᱟ ᱥᱤᱴ ᱛᱤᱱᱟᱹᱜ ᱢᱮᱱᱟᱜᱼᱟ? ᱛᱮᱞᱟ, 14 ᱜᱚᱴᱟᱝ᱾ 9 ᱱᱚᱢᱵᱚᱨ ᱠᱩᱠᱞᱤ, ᱯᱚᱱᱚᱛ ᱨᱮ ᱨᱟᱡᱽ ᱥᱚᱵᱷᱟ ᱥᱤᱴ ᱛᱤᱱᱟᱹᱜ ᱢᱮᱱᱟᱜᱼᱟ? ᱛᱮᱞᱟ, ᱥᱟᱛ ᱜᱚᱴᱟᱝ᱾ 10 ᱱᱚᱢᱵᱚᱨ ᱠᱩᱠᱞᱤ, ᱯᱚᱱᱚᱛ ᱨᱮ ᱵᱤᱫᱷᱟᱱ ᱥᱚᱵᱷᱟ ᱥᱤᱴ ᱛᱤᱱᱟᱹᱜ ᱢᱮᱱᱟᱜᱼᱟ? ᱛᱮᱞᱟ, 126 ᱜᱚᱴᱟᱝ᱾ 11 ᱱᱚᱢᱵᱚᱨ ᱠᱩᱠᱞᱤ, ᱯᱚᱱᱚᱛ ᱨᱮ ᱥᱟᱠᱪᱷᱚᱨᱛᱟ ᱫᱚᱨ ᱛᱤᱱᱟᱹᱜ ᱢᱮᱱᱟᱜᱼᱟ? ᱛᱮᱞᱟ, 73.18 ᱯᱨᱚᱛᱤᱥᱚᱛ᱾ 12 ᱱᱚᱢᱵᱚᱨ ᱠᱩᱠᱞᱤ, ᱯᱚᱱᱚᱛ ᱨᱮᱱ ᱨᱟᱡᱽᱡᱚᱯᱟᱞ ᱫᱚᱭ ᱚᱠᱚᱭ ᱠᱟᱱᱟ? ᱛᱮᱞᱟ, ᱞᱚᱪᱷᱢᱚᱱ ᱟᱪᱟᱨᱭᱚ᱾ 13 ᱱᱚᱢᱵᱚᱨ ᱠᱩᱠᱞᱤ, ᱯᱚᱱᱚᱛ ᱨᱮᱱ ᱢᱩᱠᱷᱭᱚᱢᱚᱱᱛᱨᱤ ᱫᱚᱭ ᱚᱠᱚᱭ ᱠᱟᱱᱟ? ᱛᱮᱞᱟ, ᱦᱮᱢᱚᱱᱛᱚ ᱵᱤᱥᱣᱚ ᱥᱚᱨᱢᱟ᱾ 14 ᱱᱚᱢᱵᱚᱨ ᱠᱩᱠᱞᱤ, ᱯᱚᱱᱚᱛ ᱨᱮᱱ ᱯᱨᱚᱛᱷᱚᱢ ᱨᱟᱡᱽᱡᱚᱯᱟᱞ ᱚᱠᱚᱭ ᱛᱟᱦᱮᱸ ᱠᱟᱱᱟ? ᱛᱮᱞᱟ, ᱨᱚᱵᱟᱨᱴ ᱱᱤᱞ ᱨᱤᱰ᱾ 15 ᱱᱚᱢᱵᱚᱨ ᱠᱩᱠᱞᱤ, ᱯᱚᱱᱚᱛ ᱨᱮᱱ ᱯᱨᱚᱛᱷᱚᱢ ᱢᱩᱠᱷᱭᱚᱢᱚᱱᱛᱨᱤ ᱚᱠᱚᱭ ᱛᱟᱦᱮᱸ ᱠᱟᱱᱟ? ᱛᱮᱞᱟ, ᱜᱳᱯᱤᱱᱟᱛᱷ ᱵᱚᱨᱫᱚᱞᱚᱭ᱾ 16 ᱱᱚᱢᱵᱚᱨ ᱠᱩᱠᱞᱤ, ᱯᱚᱱᱚᱛ ᱨᱮ ᱪᱮᱫ ᱠᱚ ᱜᱟᱰᱟ ᱢᱮᱱᱟᱜᱼᱟ? ᱛᱮᱞᱟ, ᱵᱨᱚᱦᱢᱟᱯᱩᱛᱨᱚ ᱜᱟᱰᱟ᱾ 17 ᱱᱚᱢᱵᱚᱨ ᱠᱩᱠᱞᱤ, ᱯᱚᱱᱚᱛ ᱨᱮ ᱢᱟᱱᱚᱛ ᱯᱟᱹᱨᱥᱤ ᱫᱚ ᱪᱮᱫ ᱠᱟᱱᱟ? ᱛᱮᱞᱟ, ᱟᱥᱢᱤᱭᱟ ᱟᱨ ᱵᱳᱰᱳ᱾ 18 ᱱᱚᱢᱵᱚᱨ ᱠᱩᱠᱞᱤ, ᱟᱥᱟᱢ ᱨᱮᱱᱟᱜ ᱩᱪᱪ ᱱᱮᱭᱟᱞᱚᱭ ᱚᱠᱟᱨᱮ ᱢᱮᱱᱟᱜᱼᱟ? ᱛᱮᱞᱟ, ᱜᱩᱣᱟᱦᱟᱴᱤ ᱨᱮ᱾